ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱚ ᱛᱮᱦᱮᱧᱟᱜ ᱥᱚᱱᱰᱮ ᱥᱯᱮᱥᱟᱞ ᱠᱚᱢᱮᱱᱴ ᱡᱟᱦᱟᱸ ᱚᱱᱟ ᱚᱠᱛᱚ ᱥᱮᱴᱮᱨ ᱟᱠᱟᱱᱟ, ᱚᱱᱟ ᱠᱷᱟᱹᱛᱤᱨ ᱛᱮᱦᱮᱧ ᱮᱛᱚᱦᱚᱵ ᱦᱩᱭᱩᱜ ᱞᱟᱹᱜᱤᱫᱼᱟ ᱟᱯᱮ ᱠᱚ ᱵᱟᱠᱷᱨᱟ ᱛᱮ᱾ ᱴᱷᱤᱠ ᱜᱮᱭᱟ, ᱛᱚᱵᱮ ᱛᱮᱦᱮᱧᱟᱜ ᱮᱯᱤᱥᱳᱰ ᱫᱚ ᱦᱟᱸᱜ ᱞᱟᱹᱭ ᱞᱮᱠᱷᱟᱱ ᱫᱚ ᱤᱱᱟᱹ 25 ᱮᱯᱤᱥᱳᱰ ᱠᱟᱱᱟ ᱡᱟᱦᱟᱸ ᱢᱚᱱᱮ ᱢᱮᱱᱟᱜᱼᱟ᱾ ᱛᱚ ᱴᱷᱤᱠ ᱜᱮᱭᱟ, ᱵᱚᱱ ᱮᱛᱚᱦᱚᱵ ᱞᱮᱜᱮ ᱚᱠᱛᱚ ᱵᱟᱝ ᱵᱤᱞᱚᱢ ᱠᱟᱛᱮ᱾ ᱛᱚ ᱯᱩᱭᱞᱩ ᱠᱚᱢᱮᱱᱴ ᱥᱮᱱ ᱵᱚᱱ ᱥᱮᱱᱚᱜᱼᱟ᱾ ᱱᱚᱰᱮ ᱢᱮᱜᱷᱨᱟᱭ ᱦᱟᱸᱥᱫᱟ ᱛᱟᱹᱠᱤᱱ ᱠᱤᱱ ᱞᱟᱹᱭ ᱥᱚᱫᱚᱨ ᱠᱟᱜᱼᱟ, ᱟᱹᱰᱤ ᱱᱟᱯᱟᱭ ᱛᱟᱹᱢᱤᱞ ᱮᱜᱮᱨ, ᱤᱧᱟᱹᱜ ᱠᱟᱛᱷᱟ ᱜᱮ ᱠᱟᱱᱟᱰᱟ ᱛᱮ ᱮᱜᱮᱨ ᱢᱮ᱾ ᱢᱮᱱ ᱫᱚ ᱦᱟᱸᱜ ᱛᱟᱹᱢᱤᱞ ᱛᱮ, ᱡᱟᱦᱟᱸ ᱛᱟᱹᱢᱤᱞ ᱛᱮ ᱦᱟᱱᱟ ᱫᱷᱟᱣ ᱵᱚᱱ ᱮᱜᱮᱨ ᱞᱮᱫ ᱫᱚ, ᱚᱱᱮ ᱚᱱᱟ ᱠᱟᱛᱷᱟ ᱦᱟᱸᱜ ᱠᱤᱱ ᱞᱟᱹᱭ ᱥᱚᱫᱚᱨ ᱠᱟᱜᱼᱟ, ᱠᱟᱱᱟᱰᱟ ᱛᱮ ᱮᱜᱮᱨ ᱢᱮ᱾ ᱠᱟᱱᱟᱰᱟ ᱫᱚ ᱤᱧᱟᱹᱜ ᱡᱟᱦᱟᱸ ᱦᱟᱸᱜ ᱵᱟᱰᱟᱭ ᱢᱮᱱᱟᱜᱼᱟ, ᱠᱟᱱᱟᱰᱟ ᱦᱟᱸᱜ ᱠᱚᱨᱱᱟᱴᱚᱠ ᱨᱮᱱᱟᱜ ᱵᱷᱟᱥᱟ ᱠᱟᱱᱟ, ᱠᱚᱨᱱᱟᱴᱚᱠ ᱥᱴᱮᱴ ᱡᱟᱦᱟᱸ ᱢᱮᱱᱟᱜᱼᱟ ᱚᱸᱰᱮᱱᱟᱜ ᱵᱷᱟᱥᱟ ᱠᱟᱱᱟ᱾ ᱛᱚ ᱠᱟᱱᱟᱰᱟ ᱛᱮ ᱦᱟᱸᱜ ᱩᱱᱟᱹᱜ ᱢᱟ ᱵᱟᱵᱚᱱ ᱵᱟᱰᱟᱭᱟ, ᱚᱱᱛᱮ ᱦᱚᱸ ᱩᱱᱟᱹᱜ ᱵᱟᱹᱧ ᱥᱮᱴᱮᱨ ᱟᱠᱟᱱᱟ᱾ ᱚᱵᱚᱥᱥᱚ ᱵᱟᱝᱞᱳᱨ ᱫᱚᱧ ᱥᱮᱴᱮᱨ ᱞᱮᱱᱟ ᱚᱸᱰᱮ ᱠᱟᱹᱢᱤ ᱤᱫᱤ ᱠᱟᱛᱮ, ᱟᱫᱚ ᱚᱱᱟ ᱵᱷᱟᱥᱟ ᱤᱫᱤ ᱠᱟᱛᱮ ᱩᱱᱟᱹᱜ ᱜᱮᱭᱟᱱ ᱵᱟᱹᱱᱩᱜᱼᱟ᱾ ᱢᱮᱱᱠᱷᱟᱱ ᱠᱮᱨᱚᱞ ᱨᱮ ᱡᱟᱦᱟᱸ ᱢᱟᱞᱟᱭᱟᱞᱚᱢ, ᱚᱸᱰᱮ ᱫᱚ ᱦᱟᱸᱜ ᱵᱟᱹᱲᱛᱤ ᱧᱚᱜ ᱤᱧ ᱛᱟᱦᱮᱸ ᱟᱠᱟᱱᱟ᱾ ᱪᱮᱱᱱᱟᱭ ᱠᱚᱨᱮ ᱦᱚᱸᱧ ᱛᱟᱦᱮᱸ ᱟᱠᱟᱱᱟ, ᱚᱱᱟ ᱠᱚᱫᱚ ᱠᱟᱹᱴᱤᱡ ᱤᱱᱠᱟᱹ ᱱᱟᱥᱮ ᱱᱟᱥᱮᱧ ᱵᱟᱲᱟᱭᱟ᱾ ᱟᱨ ᱠᱟᱱᱟᱰᱟ ᱫᱚ ᱴᱳᱴᱟᱞ ᱜᱮ ᱵᱟᱹᱧ ᱵᱟᱰᱟᱭᱟ, ᱵᱟᱹᱧ ᱞᱟᱹᱭ ᱫᱟᱲᱮᱭᱟᱜᱼᱟ᱾ ᱟᱪᱪᱷᱟ, ᱚᱱᱟ ᱵᱟᱠᱷᱨᱟ ᱫᱚ ᱤᱠᱟᱹᱧ ᱠᱷᱚᱡᱚᱜᱼᱟ᱾ ᱛᱚ ᱱᱚᱰᱮ ᱥᱟᱞᱦᱟᱭ ᱦᱮᱢᱵᱨᱚᱢ ᱱᱚᱰᱮ ᱠᱤᱱ ᱞᱟᱹᱭ ᱠᱟᱜᱼᱟ, ᱩᱡᱟᱹᱲ ᱵᱟᱲᱜᱮ ᱨᱮ ᱯᱚᱴᱚᱢ ᱠᱚᱵᱤ ᱵᱷᱤᱰᱤᱭᱳ ᱵᱮᱱᱟᱣ ᱢᱮ᱾ ᱩᱡᱟᱹᱲ ᱵᱟᱲᱜᱮ ᱨᱮ ᱯᱚᱴᱚᱢ ᱠᱚᱵᱤ, ᱩᱡᱟᱹᱲ ᱵᱟᱲᱜᱮ ᱨᱮ ᱯᱚᱴᱚᱢ ᱠᱚᱵᱤ᱾ ᱟᱵᱚ ᱢᱟᱵᱚ ᱵᱮᱱᱟᱣ ᱞᱮᱫ ᱩᱡᱟᱹᱲ ᱵᱟᱲᱜᱮ ᱨᱮ ᱥᱚᱸᱰᱷᱚ ᱥᱩᱠᱨᱤ᱾ ᱦᱳᱭ, ᱩᱡᱟᱹᱲ ᱵᱟᱲᱜᱮ ᱨᱮ ᱥᱚᱸᱰᱷᱚ ᱥᱩᱠᱨᱤ ᱵᱮᱱᱟᱣ ᱦᱩᱭ ᱞᱮᱱᱟ᱾ ᱢᱮᱱᱠᱷᱟᱱ ᱯᱚᱴᱚᱢ ᱠᱚᱵᱤ ᱴᱷᱤᱠ ᱜᱮᱭᱟ, ᱱᱚᱣᱟ ᱪᱮᱛᱟᱱ ᱨᱮᱞᱮ ᱧᱮᱞᱟ ᱦᱟᱸᱜ, ᱡᱩᱫᱤ ᱦᱟᱸᱜ ᱜᱟᱱᱚᱜ ᱠᱷᱟᱱ ᱫᱚ ᱵᱮᱱᱟᱣ ᱦᱩᱭᱩᱜᱼᱟ᱾ ᱟᱪᱪᱷᱟ, ᱴᱷᱤᱠ ᱜᱮᱭᱟ᱾ ᱠᱷᱮᱞᱟ ᱥᱚᱨᱮᱱ ᱯᱨᱚᱰᱟᱠᱥᱚᱱ ᱱᱚᱰᱮ ᱠᱤᱱ ᱠᱚᱢᱮᱱᱴ ᱠᱟᱜᱼᱟ, ᱠᱟᱢᱟᱨ ᱜᱟᱹᱰᱭᱟᱹ ᱨᱤᱱ ᱩᱱᱩᱢ ᱟᱸᱜᱮᱱ ᱢᱤᱫ ᱵᱷᱤᱰᱤᱭᱳ ᱟᱹᱜᱩᱭ ᱵᱤᱱ, ᱤᱧ ᱜᱮ ᱠᱷᱮᱞᱟ ᱥᱚᱨᱮᱱ, ᱟᱹᱛᱩ ᱡᱟᱞᱟᱵᱮᱰᱟ᱾ ᱛᱚ ᱱᱩᱠᱤᱱ ᱠᱤᱱ ᱞᱟᱹᱭᱮᱫᱼᱟ ᱠᱟᱢᱟᱨ ᱜᱟᱹᱰᱭᱟᱹ ᱨᱤᱱ ᱩᱱᱩᱢ ᱟᱸᱜᱮᱱ, ᱚᱱᱠᱟᱱᱟᱜ ᱜᱟᱹᱰᱭᱟᱹ ᱢᱮᱱᱟᱜᱼᱟ ᱠᱤ? ᱵᱟ, ᱵᱟᱹᱞᱤᱧ ᱧᱮᱞ ᱦᱮᱸ? ᱟᱠᱟᱫᱟ᱾ ᱚᱱᱠᱟ ᱧᱩᱛᱩᱢᱟᱱ ᱜᱟᱹᱰᱭᱟᱹ ᱡᱮ ᱠᱟᱢᱟᱨ ᱜᱟᱹᱰᱭᱟᱹ ᱠᱚ ᱢᱮᱛᱟᱜᱼᱟ᱾ ᱠᱟᱢᱟᱨ ᱜᱟᱹᱰᱭᱟᱹ᱾ ᱯᱟᱞᱮ ᱟᱠᱚ ᱥᱮᱫ ᱨᱮ ᱛᱟᱦᱮᱸ ᱠᱚᱜᱼᱟ ᱯᱟᱞᱮ᱾ ᱚᱱᱟ ᱟᱵᱚ ᱠᱚᱨᱮ ᱥᱮᱫ ᱯᱟᱞᱮ᱾ ᱱᱚᱛᱮ ᱪᱮᱫ ᱵᱚᱱ ᱢᱮᱛᱟᱜᱼᱟ? ᱱᱚᱛᱮ ᱢᱟ ᱚᱱᱠᱟ ᱢᱟ ᱵᱟᱝᱟ, ᱟᱹᱰᱤ ᱜᱟᱱ ᱦᱟᱱᱟ ᱱᱟᱣᱟ ᱧᱩᱛᱩᱢ ᱛᱮ ᱦᱟᱸᱜ ᱜᱟᱹᱰᱭᱟᱹ ᱢᱟ ᱦᱮᱱᱟᱜᱼᱟ᱾ ᱱᱚᱝᱠᱟ ᱧᱩᱛᱩᱢ ᱛᱮᱫᱚ ᱟᱯᱮ ᱥᱮᱫ ᱨᱮ ᱛᱟᱦᱮᱸ ᱠᱚᱜ ᱠᱷᱟᱱ ᱚᱱᱛᱮ ᱨᱮ ᱯᱟᱞᱮ ᱠᱚ ᱜᱟᱹᱦᱤᱨ ᱜᱮ ᱠᱷᱟᱱ ᱚᱸᱰᱮ ᱠᱚ ᱩᱱᱩᱢ ᱟᱸᱜᱮᱱᱚᱜ ᱠᱟᱱᱟ᱾ ᱦᱳᱭ᱾ ᱱᱚᱛᱮ ᱫᱚ ᱦᱟᱸᱜ ᱟᱹᱣᱨᱤ ᱠᱚ ᱟᱸᱜᱮᱱᱚᱜᱼᱟ᱾ ᱟᱪᱪᱷᱟ, ᱛᱚᱜᱚᱨᱟᱢ ᱥᱚᱢᱮᱛ ᱱᱚᱰᱮ ᱠᱤᱱ ᱞᱟᱹᱭ ᱠᱮᱜᱼᱟ, ᱵᱮᱥ ᱜᱚᱢᱠᱮ, ᱜᱮᱞᱮ ᱦᱩᱲᱩ ᱨᱮ ᱟᱬᱜᱚᱢ ᱞᱟᱜᱟ, ᱱᱚᱣᱟ ᱧᱩᱛᱩᱢ ᱛᱮ ᱠᱚᱢᱮᱰᱤ ᱵᱮᱱᱟᱣ ᱵᱤᱱ, ᱟᱹᱛᱩ ᱵᱟᱜᱮᱰᱤᱦᱤ, ᱤᱧ ᱜᱮ ᱴᱚᱜᱚ ᱥᱚᱢᱵᱟᱫ, ᱢᱚᱭᱩᱨᱵᱷᱚᱸᱡᱽ᱾ ᱢᱟ ᱛᱚᱵᱮ ᱡᱚᱦᱟᱨ᱾ ᱜᱮᱞᱮ ᱵᱤᱞᱤ ᱨᱮ ᱟᱬᱜᱚᱢ ᱞᱟᱜᱟ᱾ ᱚᱱᱟ ᱫᱚ ᱚᱠᱟ ᱞᱮᱠᱟ? ᱦᱩᱲᱩ ᱚᱱᱟ ᱠᱚᱠᱚ ᱞᱟᱜᱟ ᱵᱟᱲᱟᱭ ᱜᱮᱭᱟ ᱠᱚ? ᱵᱟᱝ, ᱵᱟᱵᱚ ᱧᱮᱞ ᱟᱠᱟᱫᱼᱟ᱾ ᱦᱮᱸ? ᱵᱟᱵᱚ ᱧᱮᱞ ᱟᱠᱟᱫᱼᱟ᱾ ᱵᱟᱵᱚᱱ ᱧᱮᱞ ᱠᱟᱜᱼᱟ ᱥᱮ? ᱵᱟᱝᱜᱮ᱾ ᱛᱚᱵᱮ ᱫᱚ ᱵᱟᱝ ᱵᱟᱲᱟᱭ ᱟᱠᱟᱱᱟ᱾ ᱫᱮᱠᱷᱤ, ᱡᱩᱫᱤ ᱟᱞᱮ ᱞᱮ ᱞᱟᱜᱟ ᱦᱚᱪᱚᱭ ᱠᱷᱟᱱ, ᱞᱟᱜᱟ ᱦᱚᱪᱚᱭᱟᱞᱮ, ᱟᱯᱮᱭᱟᱜ ᱡᱩᱫᱤ ᱯᱮ ᱞᱟᱹᱭᱮᱫ ᱠᱷᱟᱱ ᱫᱚ᱾ ᱟᱪᱪᱷᱟ, ᱱᱚᱰᱮ ᱱᱮᱠᱥᱴ ᱚᱥᱳᱠ ᱦᱮᱢᱵᱨᱚᱢ᱾ ᱚᱥᱳᱠ ᱦᱮᱢᱵᱨᱚᱢ ᱱᱚᱰᱮ ᱠᱤᱱ ᱞᱟᱹᱭ ᱥᱚᱫᱚᱨ ᱠᱟᱜᱼᱟ, ᱡᱚᱦᱟᱨ ᱜᱮ ᱵᱟᱦᱟᱫᱩᱨ ᱫᱟ, ᱞᱟᱹᱭ ᱢᱮᱥᱮ ᱡᱚ, ᱚᱱᱟ ᱵᱟᱠᱮ ᱫᱚ ᱤᱭᱩᱴᱩᱵᱽ ᱛᱮ ᱜᱮ ᱦᱟᱛᱟᱣ ᱦᱩᱭ ᱠᱟᱱᱟ, ᱞᱟᱹᱭ ᱢᱮ᱾ ᱚᱱᱟ ᱵᱟᱠᱮ ᱫᱚ ᱵᱟᱭᱤᱠ ᱠᱟᱛᱷᱟ ᱠᱤᱱ ᱞᱟᱹᱭᱮᱜᱼᱟ ᱯᱟᱞᱮ, ᱚᱱᱟ ᱵᱟᱭᱤᱠ ᱫᱚ ᱤᱭᱩᱴᱩᱵᱽ ᱛᱮᱜᱮ ᱦᱟᱛᱟᱣ ᱦᱩᱭ ᱟᱠᱟᱱᱟ ᱯᱟᱞᱮ, ᱞᱟᱹᱭ ᱢᱮ᱾ ᱦᱮᱸ, ᱤᱭᱩᱴᱩᱵᱽ ᱥᱚᱨᱠᱟᱨᱮ ᱮᱢ ᱟᱠᱟᱜᱼᱟ᱾ ᱦᱮᱸ, ᱚᱱᱟ ᱠᱟᱛᱷᱟ ᱠᱤᱱ ᱞᱟᱹᱭᱮᱜᱼᱟ ᱯᱟᱞᱮ᱾ ᱦᱳᱭ, ᱚᱱᱟ ᱫᱚ ᱤᱭᱩᱴᱩᱵᱽ ᱥᱚᱨᱠᱟᱨ᱾ ᱦᱳᱭ, ᱢᱤᱫ ᱥᱮᱱ ᱛᱮᱫᱚ ᱞᱟᱹᱭ ᱞᱮᱠᱷᱟᱱ ᱤᱭᱩᱴᱩᱵᱽ ᱥᱚᱨᱠᱟᱨ ᱯᱩᱭᱥᱟᱹ ᱢᱟ ᱦᱟᱸᱜ ᱤᱭᱩᱴᱩᱵᱽ ᱠᱷᱚᱡ ᱜᱮ ᱦᱟᱸᱜ ᱟᱨᱮᱧᱡᱽ ᱵᱟᱲᱟ ᱦᱩᱭ ᱟᱠᱟᱱᱟ᱾ ᱯᱚᱨᱤᱥᱨᱚᱢ ᱫᱚ ᱟᱞᱮᱭᱟᱜ᱾ ᱛᱚᱵᱮ ᱫᱚ ᱤᱭᱩᱴᱩᱵᱽ ᱯᱟᱦᱴᱟ ᱠᱷᱚᱡ ᱜᱮ᱾ ᱥᱟᱯᱳᱡᱽ ᱱᱩᱠᱤᱱ ᱢᱤᱫᱴᱮᱱ ᱡᱤᱱᱤᱥ ᱠᱤᱱ ᱠᱚᱨᱟᱣᱟ ᱤᱭᱩᱴᱩᱵᱽ ᱠᱷᱚᱡ ᱯᱩᱭᱥᱟᱹ ᱟᱨᱱᱤᱝ ᱠᱟᱛᱮ, ᱛᱚ ᱚᱱᱟ ᱫᱚ ᱦᱟᱸᱜ ᱤᱭᱩᱴᱩᱵᱽ ᱜᱮᱢ ᱫᱚᱥᱟ, ᱥᱮ ᱵᱟᱝᱟ? ᱪᱟᱥ ᱠᱟᱹᱢᱤ ᱛᱮᱢᱟ ᱦᱟᱸᱜ ᱵᱟᱢ ᱠᱚᱨᱟᱣ ᱠᱟᱜᱼᱟ ᱥᱮ᱾ ᱛᱚ ᱚᱱᱠᱟ ᱠᱟᱛᱷᱟ᱾ ᱴᱷᱤᱠ ᱜᱮᱭᱟ, ᱱᱮᱠᱥᱴ ᱠᱚᱢᱮᱱᱴ ᱫᱟᱹᱠᱷᱤᱱ ᱥᱚᱨᱮᱱ, ᱱᱚᱰᱮ ᱠᱤᱱ ᱞᱟᱹᱭ ᱥᱚᱫᱚᱨ ᱠᱟᱜᱼᱟ, ᱵᱮᱥ ᱫᱟᱫᱟ ᱡᱚᱦᱟᱨ ᱜᱮ, ᱟᱹᱞᱤᱧ ᱨᱟᱭᱨᱚᱝᱯᱩᱨ ᱥᱟᱠᱡᱩᱲᱤ ᱟᱹᱛᱩ ᱠᱷᱚᱱ ᱞᱤᱧ ᱢᱮᱱᱮᱜᱼᱟ, ᱟᱞᱚᱢ ᱫᱚᱥᱤᱧᱟ ᱦᱟᱲᱟᱢ, ᱞᱚᱜᱚᱱ ᱞᱚᱜᱚᱱᱤᱧ ᱛᱟᱲᱟᱢ, ᱱᱚᱣᱟ ᱴᱟᱭᱴᱮᱞ ᱛᱮ ᱵᱷᱤᱰᱤᱭᱳ ᱵᱮᱱᱟᱣ ᱢᱮ᱾ ᱵᱮᱱᱟᱣ ᱟᱠᱟᱱᱟ᱾ ᱵᱮᱱᱟᱣ ᱟᱠᱟᱱᱟ? ᱢᱤᱫᱴᱟᱝ ᱵᱮᱱᱟᱣ ᱟᱠᱟᱱᱟ᱾ ᱟᱞᱚᱢ ᱫᱚᱥᱤᱧᱟ ᱦᱟᱲᱟᱢ ᱞᱚᱜᱚᱱ ᱞᱚᱜᱚᱱ ᱛᱟᱲᱟᱢ᱾ ᱦᱳᱭ᱾ ᱵᱟᱝᱟ ᱥᱮ? ᱦᱟᱱᱮ ᱢᱤᱫ ᱫᱷᱟᱣ ᱵᱮᱱᱟᱣ ᱞᱮᱫ᱾ ᱱᱚᱝᱠᱟᱱ ᱴᱟᱭᱤᱯᱟᱜ ᱵᱮᱱᱟᱣ ᱟᱠᱟᱱᱟ, ᱠᱤᱱᱛᱩ ᱵᱟᱝ ᱩᱭᱦᱟᱹᱨᱚᱜ ᱠᱟᱱᱟ᱾ ᱟᱞᱚᱢ ᱫᱚᱥᱤᱧᱟ ᱦᱟᱲᱟᱢ, ᱠᱚᱲᱟ ᱞᱮᱠᱟᱧ ᱛᱟᱲᱟᱢ᱾ ᱦᱳᱭ, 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 ᱚᱱᱟ ᱫᱚ ᱛᱟᱦᱮᱸ ᱠᱟᱱᱟ, ᱟᱞᱚᱢ ᱫᱚᱥᱤᱧᱟ ᱦᱟᱲᱟᱢ, ᱠᱚᱲᱟ ᱞᱮᱠᱟᱧ ᱛᱟᱲᱟᱢ᱾ ᱱᱚᱣᱟ ᱫᱚ ᱦᱟᱸᱜ ᱞᱚᱜᱚᱱ ᱞᱚᱜᱚᱱᱤᱧ ᱛᱟᱲᱟᱢ᱾ ᱛᱚ ᱢᱤᱫ ᱜᱮ, ᱢᱤᱫᱚᱜ ᱠᱟᱱ ᱜᱮᱭᱟ᱾ ᱛᱚ ᱚᱱᱟ ᱜᱮᱵᱚᱱ ᱧᱮᱞ ᱜᱚᱫ ᱚᱱᱟ ᱜᱮ ᱦᱟᱸᱜ, ᱚᱱᱟ ᱜᱮᱵᱚᱱ ᱧᱮᱞ ᱞᱮᱠᱷᱟᱱ ᱜᱮ ᱜᱟᱱᱚᱜᱼᱟ, ᱚᱱᱟ ᱢᱤᱫ ᱴᱟᱭᱤᱯᱚᱜ ᱠᱟᱱ ᱜᱮᱭᱟ᱾ ᱟᱪᱪᱷᱟ, ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱵᱮᱥ ᱫᱟᱫᱟ, ᱥᱩᱱᱟᱨᱟᱢ ᱦᱟᱸᱥᱫᱟ, ᱵᱮᱥ ᱫᱟᱫᱟ, ᱦᱟᱲᱟᱢ ᱥᱮᱛᱟᱭ ᱠᱩᱠᱞᱤ ᱠᱟᱱᱟᱭ, ᱵᱷᱟᱫᱚᱨ ᱵᱚᱸᱜᱟ ᱛᱤᱥᱚᱜ? ᱱᱚᱣᱟ ᱦᱚᱸ ᱵᱮᱱᱟᱣ ᱟᱠᱟᱱᱟ᱾ ᱱᱚᱣᱟ ᱵᱮᱱᱟᱣ ᱟᱠᱟᱱᱟ᱾ ᱱᱚᱣᱟ ᱦᱚᱸ ᱵᱮᱱᱟᱣ ᱟᱠᱟᱱᱟ᱾ ᱛᱚ ᱟᱯᱮ ᱵᱟᱯᱮ ᱧᱮᱞᱮᱜᱼᱟ, ᱱᱚᱰᱮ ᱠᱷᱚᱡ ᱵᱟᱲᱟᱭᱮᱱᱟ ᱱᱩᱠᱩ ᱠᱚ ᱜᱚᱢᱠᱮ ᱫᱚ ᱵᱟᱠᱚ ᱧᱮᱞᱮᱜᱼᱟ, ᱚᱱᱟ ᱠᱷᱟᱹᱛᱤᱨ ᱵᱟᱠᱚ ᱴᱷᱤᱠᱟᱹ ᱫᱟᱲᱮᱭᱟᱜ ᱠᱟᱱᱟ ᱚᱠᱟ ᱵᱮᱱᱟᱜ ᱠᱟᱱᱟ, ᱚᱠᱟ ᱵᱟᱝ ᱵᱮᱱᱟᱜ ᱠᱟᱱᱟ᱾ ᱢᱤᱫ ᱫᱤᱱ ᱨᱮ ᱵᱟᱨᱭᱟ ᱵᱷᱤᱰᱤᱭᱳ ᱵᱮᱱᱟᱜ ᱠᱟᱱᱟ, ᱛᱚ ᱵᱟᱨᱭᱟ ᱴᱟᱭᱴᱮᱞ ᱪᱟᱞᱟᱜ ᱠᱟᱱᱟ᱾ ᱚᱠᱚᱭ ᱠᱚᱣᱟᱜ ᱪᱟᱞᱟᱜ ᱠᱟᱱᱟ, ᱡᱩᱫᱤ ᱰᱮᱞᱤ ᱵᱟᱵᱟ ᱨᱮᱭᱟᱜ ᱵᱷᱤᱰᱤᱭᱳ ᱯᱮ ᱧᱟᱢᱮᱜᱼᱟ, ᱛᱚᱵᱮ ᱴᱷᱤᱠᱟᱹᱭ ᱯᱮ ᱟᱞᱮᱭᱟᱜ ᱦᱚᱸ ᱯᱟᱞᱮ ᱦᱮᱱᱟᱜ ᱜᱮᱭᱟ᱾ ᱟᱨ ᱡᱩᱫᱤ ᱚᱱᱠᱟ ᱵᱟᱝᱠᱷᱟᱱ ᱫᱚ ᱵᱷᱟᱹᱵᱤ ᱯᱮ ᱟᱯᱮ ᱫᱚ ᱵᱟᱯᱮ ᱧᱮᱞᱮᱫ ᱜᱮᱭᱟ, ᱵᱟᱲᱟᱭᱚᱜ ᱠᱟᱱᱟ ᱱᱚᱰᱮ ᱠᱷᱚᱱ᱾ ᱟᱪᱪᱷᱟ, ᱚᱢᱵᱤᱠᱟ ᱢᱟᱨᱰᱤ, ᱜᱩᱰ ᱤᱵᱷᱤᱱᱤᱝ ᱵᱮᱥ ᱫᱟ, ᱟᱹᱞᱤᱧ ᱜᱮ ᱚᱢᱵᱤᱠᱟ ᱢᱟᱨᱰᱤ, ᱱᱮᱯᱟᱞ ᱫᱤᱥᱚᱢ ᱠᱷᱚᱱ ᱡᱷᱚᱛᱚ ᱠᱚᱜᱮ ᱡᱚᱦᱟᱨ᱾ ᱟᱨ ᱱᱟᱯᱟᱭ ᱡᱷᱟᱠᱟᱥ ᱵᱷᱤᱰᱤᱭᱳ ᱯᱮ ᱵᱮᱱᱟᱣᱮᱜᱼᱟ, ᱫᱚᱢᱮ ᱱᱟᱯᱟᱭ, ᱟᱨᱦᱚᱸ ᱱᱚᱝᱠᱟ ᱜᱮ ᱟᱨᱦᱚᱸ ᱵᱮᱱᱟᱣ ᱛᱟᱵᱚᱱ ᱯᱮ, ᱵᱮᱥᱴ ᱚᱯᱷ ᱞᱟᱠ᱾ ᱴᱷᱤᱠ ᱜᱮᱭᱟ, ᱟᱞᱮ ᱢᱟ ᱦᱟᱸᱜ ᱵᱮᱱᱟᱣ ᱨᱮᱜᱮ ᱞᱮ ᱪᱷᱩᱴᱟᱹᱣ ᱟᱠᱟᱱᱟ᱾ ᱦᱳᱭ᱾ ᱟᱯᱮ ᱦᱚᱸ ᱧᱮᱞ ᱨᱮᱜᱮ ᱪᱷᱩᱴᱟᱹᱜ ᱠᱷᱟᱱ ᱫᱚ ᱟᱞᱮ ᱦᱚᱸ ᱵᱮᱥ ᱞᱮ ᱵᱩᱡᱷᱟᱹᱣᱟ᱾ ᱟᱪᱪᱷᱟ, ᱚᱢᱵᱤᱠᱟ ᱢᱟᱨᱰᱤ ᱱᱩᱠᱤᱱ ᱠᱤᱱ ᱞᱟᱹᱭ ᱥᱚᱫᱚᱨ, ᱠᱨᱤᱭᱮᱥᱚᱱ ᱚᱯᱷ ᱦᱟᱸᱥᱫᱟ ᱵᱟᱠᱩᱞ᱾ ᱡᱟᱦᱳ, ᱞᱟᱥᱴ ᱨᱮᱠᱤᱱ ᱞᱟᱸᱫᱟ ᱠᱮᱜᱼᱟ ᱠᱟᱹᱴᱤᱡ, ᱟᱹᱰᱤ ᱵᱮᱥ ᱵᱩᱡᱷᱟᱹᱣ ᱮᱱᱟ᱾ ᱞᱟᱥᱴ ᱨᱮᱠᱤᱱ ᱞᱟᱸᱫᱟ ᱠᱮᱜᱼᱟ, ᱚᱠᱟ, ᱪᱮᱫ ᱨᱮᱠᱚ ᱞᱟᱸᱫᱟ ᱠᱮᱜᱼᱟ? ᱪᱮᱫ ᱨᱮᱠᱚ? ᱪᱮᱫ ᱨᱮᱠᱚ ᱞᱟᱸᱫᱟ ᱠᱮᱜᱼᱟ ᱞᱟᱥᱴ ᱨᱮ? ᱡᱟᱦᱳ, ᱞᱟᱥᱴ ᱨᱮ ᱪᱮᱫ ᱨᱮᱠᱚ ᱞᱟᱸᱫᱟ ᱠᱟᱜᱼᱟ, ᱟᱹᱰᱤ ᱟᱹᱰᱤ ᱥᱟᱨᱦᱟᱣ᱾ ᱛᱚ ᱡᱟᱦᱳ, ᱚᱱᱟ ᱠᱚ ᱠᱩᱥᱤ ᱠᱟᱣᱟᱜᱼᱟ ᱯᱮ ᱞᱟᱸᱫᱟ᱾ ᱟᱪᱪᱷᱟ, ᱯᱟᱞᱮ ᱚᱱᱟ ᱠᱚᱢᱮᱱᱴ ᱯᱟᱲᱦᱟᱣ ᱨᱮ, ᱠᱚᱢᱮᱱᱴ ᱢᱩᱪᱟᱹᱫ ᱩᱛᱟᱹᱨ ᱨᱮᱠᱚ ᱞᱟᱸᱫᱟ ᱞᱮᱜᱼᱟ ᱠᱤ? ᱚᱱᱟ ᱫᱚ ᱚᱱᱠᱟ ᱯᱮ ᱞᱟᱸᱫᱟ ᱞᱮᱜᱼᱟ ᱠᱤ? ᱩᱭᱦᱟᱹᱨ ᱢᱮᱱᱟᱜᱼᱟ? ᱦᱮᱸ? ᱢᱟᱲᱟᱝ ᱡᱚᱠᱷᱟ ᱫᱚ ᱵᱟᱵᱚᱱ ᱞᱟᱸᱫᱟ ᱟᱠᱟᱜᱼᱟ᱾ ᱢᱩᱪᱟᱹᱫ ᱨᱮ? ᱦᱳᱭ᱾ ᱦᱩᱭ ᱠᱚᱜᱼᱟ, ᱚᱱᱟ ᱠᱷᱟᱹᱛᱤᱨ ᱪᱮᱫ ᱪᱚᱝ᱾ ᱟᱪᱪᱷᱟ, 7 ᱫᱤᱱ ᱦᱩᱭᱮᱱ ᱫᱚ, ᱚᱠᱚᱭ ᱴᱷᱤᱠᱟᱹᱭᱟ ᱟᱫᱚ? ᱨᱟᱭᱢᱚᱬᱤ ᱦᱟᱸᱥᱫᱟ, ᱡᱟᱱᱦᱟᱨ ᱵᱤ.ᱮᱥ. ᱫᱟᱫᱟ, ᱟᱭ ᱮᱢ ᱛᱤᱥ ᱦᱚᱸ ᱵᱟᱹᱞᱤᱧ ᱠᱚᱢᱮᱱᱴ ᱵᱤᱱᱟ, ᱠᱚᱢᱮᱰᱤ᱾ ᱡᱚᱦᱟᱨ ᱜᱮ ᱵᱤ.ᱮᱥ. ᱫᱟᱫᱟ, ᱚᱱᱟ ᱦᱟᱸᱜ ᱠᱤᱱ ᱞᱟᱹᱭᱮᱜᱼᱟ᱾ ᱟᱭ ᱮᱢ ᱛᱤᱥ ᱦᱚᱸ ᱵᱟᱹᱞᱤᱧ ᱠᱚᱢᱮᱱᱴ ᱞᱤᱧᱟ ᱵᱤ.ᱮᱥ. ᱫᱟᱫᱟ, ᱠᱚᱢᱮᱱᱴ ᱵᱤᱱᱟ ᱵᱤ.ᱮᱥ. ᱫᱟᱫᱟ, ᱢᱟᱱᱮ ᱟᱫᱷᱟ ᱤᱝᱞᱤᱥ ᱛᱮ ᱟᱫᱷᱟ ᱥᱟᱱᱛᱟᱲ ᱛᱮ ᱦᱟᱸᱜ ᱠᱤᱱ ᱞᱟᱹᱭᱮᱜᱼᱟ᱾ ᱟᱹᱞᱤᱧ ᱛᱤᱥ, ᱦᱳᱭ, ᱦᱳᱭ᱾ ᱟᱹᱞᱤᱧ ᱟᱭ ᱮᱢ ᱛᱤᱥ ᱦᱚᱸ ᱵᱟᱹᱞᱤᱧ ᱠᱚᱢᱮᱱᱴ ᱵᱤᱱᱟ, ᱵᱩᱡᱷᱟᱹᱣ᱾ ᱡᱟᱦᱟᱸ ᱠᱟᱱ ᱜᱮ ᱵᱟᱹᱠᱤᱱ ᱠᱚᱢᱮᱱᱴ ᱟᱹᱠᱤᱱ ᱞᱟᱹᱭᱮᱜᱼᱟ, ᱴᱷᱤᱠ ᱜᱮᱭᱟ, ᱵᱟᱹᱵᱤᱱ ᱠᱚᱢᱮᱱᱴ ᱨᱮᱦᱚᱸ ᱵᱮᱥ ᱠᱟᱛᱷᱟ ᱜᱮ᱾ ᱛᱚ ᱟᱹᱵᱤᱱ ᱞᱮᱠᱟᱱ ᱠᱚ ᱟᱨᱦᱚᱸ ᱚᱠᱚᱭ ᱠᱚᱪᱚᱝ ᱦᱟᱸᱜ ᱠᱚ ᱠᱚᱢᱮᱱᱴ ᱜᱮᱭᱟ ᱦᱟᱸᱜ᱾ ᱦᱳᱭ᱾ ᱟᱪᱪᱷᱟ, ᱵᱤᱨ ᱥᱤᱝ ᱥᱚᱨᱮᱱ, ᱵᱤ.ᱮᱥ. ᱫᱟᱫᱟ, ᱚᱞ ᱴᱤᱢ ᱡᱚᱦᱟᱨ ᱜᱮ᱾ ᱤᱧᱟᱹᱜ ᱠᱚᱢᱮᱱᱴ ᱥᱚᱱᱰᱮ ᱛᱮ ᱵᱟᱯᱮ ᱯᱟᱲᱦᱟᱣ, ᱴᱷᱤᱠ ᱜᱮᱭᱟ, ᱠᱤᱱᱛᱩ ᱱᱚᱣᱟ ᱠᱚᱢᱮᱱᱴ ᱱᱤᱦᱟᱹᱛᱤ ᱯᱮ ᱱᱮᱠᱥᱴ ᱥᱚᱱᱰᱮ ᱨᱮᱯᱮ ᱯᱟᱲᱦᱟᱣᱟ᱾ ᱴᱟᱭᱴᱮᱞ, ᱢᱩᱡ ᱜᱟᱹᱰᱤ ᱨᱮ ᱦᱟᱹᱛᱤ ᱰᱟᱭᱵᱷᱚᱨ, ᱮᱨᱟ ᱫᱩᱞᱟᱹᱲ 20-20, ᱤᱨᱤᱞ ᱠᱩᱲᱤ ᱫᱩᱞᱟᱹᱲ 50-50, ᱞᱤᱞᱤ 400143, ᱢᱮᱱᱫᱚ ᱞᱤᱞᱤ I love you. ᱞᱤᱞᱤ ᱫᱚ ᱦᱟᱸᱜ ᱠᱚ I love you ᱠᱟᱫᱮᱭᱟ᱾ ᱟᱪᱪᱷᱟ, ᱵᱤᱨ ᱥᱤᱝ ᱥᱚᱨᱮᱱ, ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ, ᱯᱮᱭᱟ ᱯᱮᱭᱟ ᱠᱚᱢᱮᱱᱴ ᱠᱤᱱ ᱮᱢ ᱠᱟᱜᱼᱟ᱾ ᱴᱟᱭᱴᱮᱞ, ᱢᱩᱡ ᱜᱟᱹᱰᱤ ᱨᱮ ᱦᱟᱹᱛᱤ ᱰᱟᱭᱵᱷᱚᱨ, ᱮᱨᱟ ᱫᱩᱞᱟᱹᱲ 20-20, ᱤᱨᱤᱞ ᱠᱩᱲᱤ ᱫᱩᱞᱟᱹᱲ 50-50, ᱞᱤᱞᱤ 143᱾ ᱟᱹᱰᱤ ᱟᱹᱰᱤ ᱥᱟᱨᱦᱟᱣ᱾ ᱟᱪᱪᱷᱟ, ᱞᱤᱞᱤ, ᱡᱟᱵᱮ ᱟᱢ ᱫᱚᱢ ᱧᱟᱢᱟ ᱱᱟ ᱱᱤᱛ ᱫᱚ᱾ ᱟᱹᱰᱤ ᱵᱮᱥ, ᱟᱹᱰᱤ ᱵᱮᱥ᱾ ᱧᱟᱢ ᱠᱮᱜᱼᱟ᱾ ᱦᱳᱭ, ᱦᱳᱭ, ᱦᱳᱭ᱾ ᱟᱪᱪᱷᱟ, ᱛᱚ ᱱᱮᱠᱥᱴ ᱠᱚᱢᱮᱱᱴ ᱱᱚᱰᱮ ᱨᱟᱭᱢᱚᱬᱤ ᱢᱟᱨᱰᱤ, ᱚᱞᱚᱜ ᱟᱹᱠᱤᱞ ᱵᱟᱹᱴᱤ, ᱚᱞᱚᱜ ᱟᱹᱠᱤᱞ ᱵᱟᱹᱴᱤ ᱤᱨᱦᱤᱡ ᱮᱱ ᱫᱚ, ᱤᱬᱤᱡ ᱮᱱ ᱫᱚ ᱦᱟᱸᱜ ᱞᱟᱹᱭ ᱠᱤᱱ ᱯᱟᱞᱮ᱾ ᱚᱞᱚᱜ ᱟᱹᱠᱤᱞ ᱵᱟᱹᱴᱤ ᱤᱬᱤᱡ ᱮᱱ ᱫᱚ ᱧᱩᱛᱩᱢ ᱛᱮ ᱠᱚᱢᱮᱰᱤ ᱵᱮᱱᱟᱣ ᱵᱤᱱ᱾ ᱯᱩᱨᱩᱞᱤᱭᱟᱹ ᱠᱷᱚᱡ ᱠᱤᱱ ᱞᱟᱹᱭᱮᱫᱼᱟ ᱱᱩᱠᱤᱱ ᱫᱚ, ᱨᱟᱭᱢᱚᱬᱤ ᱢᱟᱨᱰᱤ᱾ ᱴᱷᱤᱠ ᱜᱮᱭᱟ, ᱚᱞᱚᱜ ᱟᱹᱠᱤᱞ ᱵᱟᱹᱴᱤ ᱤᱬᱤᱡ ᱮᱱ ᱫᱚ᱾ ᱜᱚᱱᱤᱛᱟ ᱫᱮᱵᱤ, ᱡᱚᱦᱟᱨ ᱜᱮ ᱫᱟᱫᱟ, ᱤᱧ ᱟᱯᱮᱭᱟᱜ ᱡᱚᱛᱚ ᱵᱷᱤᱰᱤᱭᱳ ᱜᱤᱧ ᱧᱮᱞᱟ, ᱟᱹᱰᱤ ᱱᱟᱯᱟᱭ᱾ ᱟᱹᱞᱤᱧ ᱵᱟᱱᱟ ᱦᱚᱲ ᱫᱩᱲᱩᱵ ᱠᱟᱛᱮᱫ ᱞᱤᱧ ᱧᱮᱞᱟ᱾ ᱡᱚᱦᱟᱨ ᱜᱮ, ᱤᱧ ᱜᱮ ᱜᱚᱱᱤᱛᱟ ᱢᱩᱨᱢᱩ, ᱵᱳᱠᱟᱨᱳ ᱠᱷᱚᱱ ᱠᱤᱱ ᱞᱟᱹᱭᱮᱫᱼᱟ, ᱵᱳᱠᱟᱨᱳ ᱡᱷᱟᱲᱠᱷᱚᱸᱰ ᱠᱷᱚᱱ᱾ ᱟᱹᱰᱤ ᱟᱹᱰᱤ ᱥᱟᱨᱦᱟᱣ ᱱᱚᱣᱟ ᱠᱚᱢᱮᱱᱴ ᱮᱢ ᱵᱟᱠᱷᱨᱟ᱾ ᱥᱚᱧᱡᱚᱭ ᱵᱟᱥᱠᱮ ᱵᱞᱚᱜ, ᱵᱟᱦᱟᱫᱩᱨ ᱫᱟ, ᱱᱚᱣᱟ ᱠᱚᱢᱮᱱᱴ ᱫᱚ ᱞᱤᱞᱤ ᱵᱤᱴᱤ ᱯᱟᱲᱦᱟᱣ ᱟᱸᱡᱚᱢ ᱟᱵᱚᱱᱟᱭ, ᱟᱸᱡᱚᱢ ᱟᱵᱚᱱᱟᱭ᱾ ᱢᱟᱥᱮ ᱯᱟᱲᱦᱟᱣ ᱜᱚᱫ ᱠᱟᱜ ᱢᱮ᱾ ᱞᱟᱡᱟᱜ ᱠᱟᱱᱟ᱾ ᱞᱟᱡᱟᱜ ᱠᱟᱱᱟᱭ, ᱚᱱᱟ ᱠᱷᱟᱹᱛᱤᱨ ᱱᱤᱦᱟᱹᱛᱤ ᱵᱟᱡᱟᱜ ᱟᱭ ᱦᱟᱸᱜ, ᱚᱱᱟ ᱠᱷᱟᱹᱛᱤᱨ ᱵᱟᱝ ᱯᱟᱲᱦᱟᱣ ᱦᱚᱪᱚ ᱦᱩᱭᱩᱜᱼᱟ, ᱩᱱᱤ ᱞᱟᱡᱟᱜ ᱠᱟᱱᱟᱭ, ᱵᱟᱠᱷᱟᱱ ᱱᱚᱣᱟ ᱜᱮ ᱠᱚᱭᱚᱜ ᱛᱷᱤᱨ ᱠᱟᱜᱼᱟᱭ ᱦᱟᱸᱜ ᱟᱹᱰᱤ ᱜᱷᱟᱹᱲᱤᱡ᱾ ᱛᱚ ᱟᱹᱞᱤᱧ ᱜᱮᱞᱤᱧ ᱦᱟᱱᱛᱮ ᱞᱤᱧ, ᱦᱳᱭ᱾ ᱵᱟᱭ ᱯᱟᱲᱦᱟᱣ ᱫᱟᱲᱮᱭᱟᱜᱼᱟ᱾ ᱥᱚᱱᱰᱮ ᱠᱚᱢᱮᱱᱴ ᱵᱷᱤᱰᱤᱭᱳ ᱨᱮ ᱟᱹᱞᱤᱧᱟᱜ ᱠᱚᱢᱮᱱᱴ ᱯᱟᱲᱦᱟᱣ ᱟᱸᱡᱚᱢ ᱠᱟᱛᱮ ᱟᱹᱰᱤ ᱨᱟᱹᱥᱠᱟᱹ, ᱟᱹᱰᱤ ᱥᱟᱨᱦᱟᱣ᱾ ᱱᱚᱝᱠᱟ ᱜᱮ ᱥᱚᱱᱰᱮ ᱵᱷᱤᱰᱤᱭᱳ ᱟᱹᱜᱩᱭ ᱛᱟᱵᱚᱱ ᱯᱮ᱾ ᱤᱧ ᱦᱚᱸ ᱫᱟᱜ ᱛᱮᱛᱟᱝ ᱫᱟᱠᱟ ᱨᱮᱸᱜᱮᱡ ᱦᱤᱲᱤᱧ ᱠᱟᱛᱮ ᱟᱯᱮᱭᱟᱜ ᱥᱚᱱᱰᱮ ᱠᱚᱢᱮᱱᱴ ᱵᱷᱤᱰᱤᱭᱳ ᱛᱟᱺᱜᱤ ᱨᱤᱧ ᱛᱟᱦᱮᱸ ᱠᱚᱜᱼᱟ᱾ ᱤᱧ ᱜᱮ ᱥᱚᱧᱡᱚᱭ ᱵᱟᱥᱠᱮ, ᱰᱩᱠᱲᱟᱹ ᱥᱩᱨ ᱥᱟᱱᱠᱮᱨᱠᱚ ᱠᱷᱚᱱ᱾ ᱥᱚᱧᱡᱚᱭ ᱵᱟᱥᱠᱮ ᱛᱟᱹᱠᱤᱱ ᱠᱤᱱ ᱞᱟᱹᱭ ᱠᱮᱫᱼᱟ, ᱥᱟᱱᱠᱮᱨᱠᱚ ᱠᱷᱚᱱ ᱠᱤᱱ ᱞᱟᱹᱭ ᱠᱮᱫᱼᱟ᱾ ᱟᱹᱰᱤ ᱟᱹᱰᱤ ᱥᱟᱨᱦᱟᱣ ᱟᱞᱮ ᱯᱟᱥᱴᱟ ᱠᱷᱚᱱ᱾ ᱟᱪᱪᱷᱟ, ᱢᱚᱦᱮᱥ ᱦᱟᱸᱥᱫᱟ, ᱵᱟᱦᱟᱫᱩᱨ ᱫᱟᱫᱟ, ᱡᱚᱦᱟᱨ ᱜᱮ᱾ ᱟᱹᱞᱤᱧ ᱢᱚᱦᱮᱥ ᱦᱟᱸᱥᱫᱟ, ᱟᱹᱛᱩ ᱜᱩᱨᱫᱟᱥᱯᱩᱨ, ᱵᱟᱞᱮᱥᱚᱨ, ᱰᱤᱥᱴ ᱵᱟᱞᱮᱥᱚᱨ᱾ ᱥᱟᱹᱨᱩ ᱥᱟᱠᱟᱢ ᱦᱤᱞᱟᱹᱜ ᱠᱟᱱ ᱦᱚᱲᱢᱚ, ᱥᱟᱹᱨᱩ ᱥᱟᱠᱟᱢ ᱦᱤᱞᱟᱹᱜ ᱠᱟᱱ ᱦᱚᱲᱢᱚ, ᱡᱤᱣᱤ ᱛᱷᱟᱨ ᱛᱷᱟᱨᱟᱜ ᱠᱟᱱ, ᱱᱚᱣᱟ ᱴᱟᱭᱴᱮᱞ ᱛᱮ ᱵᱷᱤᱰᱤᱭᱳ ᱟᱹᱜᱩᱭ ᱢᱮ᱾ ᱥᱟᱹᱨᱩ ᱥᱟᱠᱟᱢ ᱦᱤᱞᱟᱹᱜ ᱠᱟᱱ ᱦᱚᱲᱢᱚ, ᱡᱤᱣᱤ ᱛᱷᱟᱨ ᱛᱷᱟᱨᱟᱜ ᱠᱟᱱ᱾ ᱴᱷᱤᱠ ᱜᱮᱭᱟ? ᱧᱮᱞ ᱦᱩᱭᱩᱜᱼᱟ᱾ ᱧᱮᱞ ᱦᱩᱭᱩᱜᱼᱟ ᱦᱟᱸᱜ, ᱟᱯᱮ ᱡᱟᱦᱟᱸ ᱯᱮ ᱠᱚᱢᱮᱱᱴ ᱠᱟᱜᱼᱟ, ᱚᱱᱟ ᱪᱮᱛᱟᱱ ᱛᱮ ᱦᱟᱸᱜ ᱵᱚᱱ ᱧᱮᱞᱟ᱾ ᱢᱤᱨᱡᱟ ᱢᱩᱨᱢᱩ ᱚᱯᱷᱤᱥᱤᱭᱟᱞ, ᱵᱟᱦᱟᱫᱩᱨ ᱫᱟ, ᱤᱧ ᱢᱤᱨᱡᱟ ᱢᱩᱨᱢᱩ, ᱟᱹᱛᱩ ᱫᱷᱤᱨᱚᱲ, ᱱᱚᱣᱟ ᱧᱩᱛᱩᱢ ᱛᱮ ᱵᱷᱤᱰᱤᱭᱳ ᱵᱮᱱᱟᱣ ᱵᱤᱱ ᱥᱮ᱾ ᱡᱷᱟᱢᱯᱟ ᱫᱮᱡᱚᱜ ᱢᱮ ᱢᱟᱹᱭ ᱵᱟᱹᱨᱯᱟᱫᱟ ᱵᱚᱥ ᱜᱟᱹᱰᱤ ᱨᱮ᱾ ᱡᱷᱟᱢᱯᱟ ᱫᱮᱡᱚᱜ ᱢᱮ ᱢᱟᱹᱭ ᱵᱟᱹᱨᱯᱟᱫᱟ ᱵᱚᱥ ᱨᱮ᱾ ᱤᱧᱤᱧ ᱛᱚᱵᱮ ᱵᱷᱟᱹᱵᱤ ᱱᱚᱣᱟ ᱜᱚᱫ ᱞᱮᱜᱼᱟ ᱵᱟᱹᱨᱯᱟᱫᱟ ᱨᱟᱛ ᱜᱟᱹᱰᱤ ᱨᱮ᱾ ᱨᱟᱛ ᱜᱟᱹᱰᱤ ᱨᱮ᱾ ᱱᱚᱣᱟ ᱨᱮᱢᱟ ᱛᱚᱵᱮ ᱵᱚᱥ ᱵᱩᱠᱤᱝ ᱦᱩᱭᱩᱜᱼᱟ ᱥᱮ? ᱵᱚᱥ ᱢᱤᱫᱴᱟᱝ ᱵᱩᱠᱤᱝ ᱦᱩᱭᱩᱜᱼᱟ, ᱤᱱᱟᱹ ᱛᱟᱭᱚᱢ ᱜᱮ ᱱᱚᱣᱟ ᱥᱩᱴᱤᱝ ᱫᱚ ᱜᱟᱱᱚᱜᱼᱟ᱾ ᱴᱷᱤᱠ ᱜᱮᱭᱟ, ᱵᱚᱱ ᱧᱮᱞᱟ ᱢᱟᱲᱟᱝ ᱥᱮᱫ ᱦᱟᱸᱜ ᱪᱮᱫ ᱪᱤᱠᱟᱹᱜ ᱠᱟᱱᱟ᱾ ᱦᱚᱡᱚᱢ ᱦᱟᱸᱥᱫᱟ ᱱᱚᱰᱮ ᱠᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ, ᱟᱹᱞᱤᱧᱟᱜ ᱠᱚᱢᱮᱱᱴ ᱯᱟᱲᱦᱟᱣ ᱠᱮᱜᱼᱟ ᱯᱮ᱾ ᱟᱹᱰᱤ ᱟᱹᱰᱤ ᱥᱟᱨᱦᱟᱣ, ᱟᱹᱞᱤᱧᱟᱜ ᱠᱚᱢᱮᱱᱴ ᱯᱮ ᱯᱟᱲᱦᱟᱣ ᱠᱮᱜᱼᱟ, ᱟᱹᱰᱤ ᱟᱹᱰᱤ ᱥᱟᱨᱦᱟᱣ ᱟᱞᱮ ᱯᱟᱥᱴᱟ ᱛᱮᱦᱚᱸ᱾ ᱟᱪᱪᱷᱟ, ᱢᱟᱨᱰᱤ ᱵᱟᱹᱵᱩ ᱯᱨᱤᱭᱟ, ᱵᱟᱲᱜᱮ ᱨᱮ ᱵᱩᱥᱩᱵ ᱥᱟᱦᱟᱱ ᱴᱟᱸᱜᱟ ᱵᱟᱹᱱᱩᱜ, ᱵᱟᱲᱜᱮ ᱨᱮ ᱵᱩᱥᱩᱵ ᱥᱟᱦᱟᱱ ᱴᱟᱸᱜᱟ ᱵᱟᱹᱱᱩᱜ, ᱵᱩᱥᱩᱵ ᱥᱟᱦᱟᱱ ᱴᱟᱸᱜᱟ ᱵᱟᱹᱱᱩᱜ, ᱢᱟᱱᱮ ᱵᱩᱥᱩᱵ ᱥᱟᱦᱟᱱ ᱫᱚ ᱦᱟᱸᱜ ᱢᱮᱱᱟᱜᱼᱟ, ᱴᱟᱸᱜᱟ ᱫᱚ ᱵᱟᱹᱱᱩᱜᱼᱟ᱾ ᱴᱟᱸᱜᱟ ᱵᱟᱹᱱᱩᱜ᱾ ᱟᱹᱰᱤ ᱵᱮᱥ ᱠᱟᱛᱷᱟ ᱦᱟᱸᱜ, ᱟᱹᱰᱤ ᱵᱮᱥ ᱴᱟᱭᱴᱮᱞ ᱵᱤᱱ ᱚᱞ ᱠᱟᱜᱼᱟ᱾ ᱛᱚ ᱯᱟᱹᱭᱞᱩᱥ ᱵᱟᱹᱵᱩ ᱚᱯᱷᱤᱥᱤᱭᱟᱞ, ᱡᱚᱦᱟᱨ ᱜᱮ ᱵᱮᱥ ᱫᱟᱫᱟ, ᱟᱹᱞᱤᱧ ᱜᱮ ᱢᱚᱭᱩᱨᱵᱷᱚᱸᱡᱽ ᱡᱚᱥᱤᱯᱩᱨ ᱠᱷᱚᱱ᱾ ᱴᱟᱭᱴᱮᱞ ᱠᱩᱠᱢᱩ ᱟᱸᱫᱷᱟᱭᱮᱱᱟ ᱟᱴᱮᱫ ᱟᱧᱪᱟᱨ ᱨᱮ, ᱠᱩᱠᱢᱩ ᱟᱸᱫᱷᱟᱭᱮᱱᱟ ᱟᱴᱮᱫ ᱟᱧᱪᱟᱨ ᱨᱮ᱾ ᱦᱳᱭ, ᱟᱴᱮᱫ ᱟᱧᱪᱟᱨ ᱨᱮ, ᱟᱴᱮᱫ ᱟᱧᱪᱟᱨ ᱨᱮ ᱟᱸᱫᱷᱟ ᱟᱠᱟᱱ ᱛᱟᱹᱠᱤᱱᱟ ᱱᱩᱠᱤᱱᱟᱜ ᱠᱩᱠᱢᱩ᱾ ᱱᱚᱣᱟ ᱪᱮᱛᱟᱱ ᱛᱮ ᱴᱷᱤᱠ ᱜᱮᱭᱟ ᱦᱟᱸᱜ ᱞᱮ ᱧᱮᱞᱮᱫᱼᱟ ᱞᱮ, ᱦᱮᱸ᱾ ᱵᱮᱱᱟᱣ ᱵᱟᱠᱷᱨᱟ ᱦᱟᱸᱜ᱾ ᱟᱪᱪᱷᱟ, ᱵᱤᱨᱮᱱᱫᱨᱚ ᱠᱩᱢᱟᱨ, ᱵᱮᱥ ᱫᱟᱫᱟ, ᱡᱚᱦᱟᱨ᱾ ᱟᱹᱞᱤᱧᱟᱜ ᱵᱤᱨᱮᱱᱫᱨᱚ ᱠᱩᱢᱟᱨ ᱢᱩᱨᱢᱩ, ᱟᱹᱞᱤᱧ ᱜᱮ ᱢᱤᱫᱴᱟᱝ ᱠᱚᱢᱮᱱᱴ ᱨᱮ ᱵᱟᱹᱵᱤᱱ ᱵᱩᱡᱷᱟᱹᱣ ᱞᱮᱜᱼᱟ, ᱚᱱᱟ ᱠᱷᱟᱹᱛᱤᱨ ᱫᱚᱦᱲᱟ ᱞᱤᱧ ᱠᱚᱢᱮᱱᱴ ᱠᱟᱜᱼᱟ᱾ ᱟᱪᱪᱷᱟ, ᱠᱚᱢᱮᱱᱴ ᱵᱟᱹᱠᱤᱱ ᱵᱩᱡᱷᱟᱹᱣ ᱞᱮᱜᱼᱟ, ᱵᱟᱵᱚᱱ ᱵᱩᱡᱷᱟᱹᱣ ᱞᱮᱜᱼᱟ᱾ ᱵᱟᱹᱱᱩᱜ ᱛᱮᱵᱤᱱ ᱡᱚᱢ ᱠᱮᱜᱼᱟ᱾ ᱟᱪᱪᱷᱟ, ᱴᱟᱭᱴᱮᱞ ᱵᱟᱹᱱᱩᱜ ᱛᱮᱵᱤᱱ ᱡᱚᱢ ᱠᱮᱜᱼᱟ᱾ ᱛᱟᱦᱮᱸ ᱠᱟᱱᱟ, ᱪᱮᱫ ᱵᱤᱱ ᱡᱚᱢ ᱠᱮᱜᱼᱟ? ᱵᱳᱠᱟᱨᱳ ᱨᱮᱱ ᱛᱟᱢᱤᱞ ᱱᱟᱹᱭ ᱠᱷᱚᱱ ᱟᱞᱮ ᱡᱷᱟᱲᱠᱷᱚᱸᱰ ᱫᱤᱥᱚᱢ ᱨᱮᱱ ᱥᱚᱱᱛᱚᱲ ᱫᱚ ᱟᱯᱮ ᱞᱮᱠᱟ ᱪᱮᱫᱟᱜ ᱵᱟᱞᱮ ᱨᱚᱲ ᱫᱟᱲᱮᱭᱟᱜᱼᱟ ᱠᱟᱱ ᱫᱚ? ᱡᱚᱦᱟᱨ ᱜᱮ ᱫᱟᱫᱟ᱾ ᱵᱳᱠᱟᱨᱳ ᱨᱮᱱ ᱛᱟᱢᱤᱞ᱾ ᱛᱚ ᱪᱮᱫ ᱠᱚ ᱦᱟᱸᱜ ᱠᱤᱱ ᱚᱞ ᱠᱟᱜᱼᱟ, ᱡᱟᱦᱳ, ᱱᱩᱠᱤᱱ ᱠᱤᱱ ᱞᱟᱹᱭᱮᱜᱼᱟ, ᱟᱞᱮ ᱟᱯᱮ ᱞᱮᱠᱟ ᱪᱮᱫᱟᱜ ᱵᱟᱞᱮ ᱨᱚᱲ ᱫᱟᱲᱮᱭᱟᱜ ᱠᱟᱱᱟ ᱥᱮ ᱪᱮᱫ ᱠᱤᱱ ᱞᱟᱹᱭ ᱠᱟᱜᱼᱟ, ᱱᱚᱣᱟ ᱦᱚᱸ ᱵᱟᱝ ᱵᱩᱡᱷᱟᱹᱣ ᱥᱟᱹᱵᱤᱛ ᱞᱮᱱᱟ᱾ ᱟᱞᱮ ᱡᱷᱟᱲᱠᱷᱚᱸᱰ, ᱱᱚᱣᱟ ᱦᱚᱸ ᱵᱟᱝ ᱵᱩᱡᱷᱟᱹᱣ ᱥᱟᱹᱵᱤᱛ ᱞᱮᱱᱟ᱾ ᱟᱞᱮ ᱡᱷᱟᱲᱠᱷᱚᱸᱰ ᱫᱤᱥᱚᱢ ᱨᱮᱱ ᱥᱟᱱᱛᱟᱲ ᱫᱚ ᱟᱯᱮ ᱞᱮᱠᱟ ᱪᱮᱫᱟᱜ ᱵᱟᱞᱮ ᱨᱚᱲ ᱫᱟᱲᱮᱭᱟᱜ ᱠᱟᱱ ᱫᱚ? ᱡᱚᱦᱟᱨ ᱜᱮ᱾ ᱪᱮᱫᱟᱜ ᱵᱟᱯᱮ ᱨᱚᱲ ᱫᱟᱲᱮᱭᱟᱜ ᱠᱟᱱᱟ? ᱚᱱᱟ ᱫᱚ ᱡᱮ ᱡᱟᱦᱟᱨ ᱥᱤᱥᱴᱮᱢ ᱥᱮ, ᱦᱳᱭ᱾ ᱡᱮ ᱡᱟᱦᱟᱨ᱾ ᱡᱷᱟᱲᱠᱷᱚᱸᱰ ᱨᱮᱱ ᱢᱤᱫ ᱴᱟᱭᱤᱯ ᱠᱚ ᱨᱚᱲᱟ, ᱟᱞᱮ ᱯᱟᱥᱴᱟ ᱨᱮ ᱢᱤᱫ ᱨᱚᱠᱚᱢ, ᱵᱮᱝᱜᱚᱞ ᱥᱮᱫ ᱨᱮᱱ ᱢᱤᱫ ᱯᱟᱥᱴᱟ, ᱟᱨᱦᱚᱸ ᱱᱮᱯᱟᱞ ᱯᱟᱥᱴᱟ ᱨᱮᱱ ᱢᱤᱫ ᱨᱚᱠᱚᱢ᱾ ᱚᱱᱟ ᱫᱚ ᱡᱚᱛᱚ ᱦᱚᱲᱟᱜ ᱜᱮ ᱱᱟᱥᱮ ᱱᱟᱥᱮ ᱵᱷᱮᱜᱟᱨ ᱧᱚᱜᱚᱜ ᱜᱮᱭᱟ᱾ ᱚᱱᱟ ᱠᱷᱟᱹᱛᱤᱨ ᱡᱚᱛᱚ ᱦᱚᱲᱟᱜ ᱨᱚᱲ ᱦᱚᱸ ᱢᱤᱢᱤᱫ ᱫᱷᱟᱣ ᱫᱚ ᱵᱟᱵᱚᱱ ᱵᱩᱡᱷᱟᱹᱣ ᱫᱟᱲᱮᱭᱟᱜᱼᱟ᱾ ᱦᱳᱭ᱾ ᱛᱚ ᱚᱱᱟ ᱠᱷᱟᱹᱛᱤᱨ ᱜᱮ ᱱᱚᱣᱟ ᱮᱴᱠᱮᱴᱚᱬᱮ ᱫᱚ᱾ ᱟᱨ ᱵᱟᱠᱷᱟᱡ ᱢᱟ ᱥᱟᱱᱛᱟᱲ ᱢᱟ ᱥᱟᱱᱛᱟᱲ ᱜᱮ ᱡᱷᱚᱛᱚ ᱜᱮ, ᱱᱚᱣᱟ ᱨᱚᱲ ᱠᱟᱹᱴᱤᱡ ᱦᱟᱱᱛᱮ ᱱᱟᱛᱮ ᱠᱷᱟᱹᱛᱤᱨ ᱜᱮ ᱵᱟᱵᱚᱱ ᱵᱩᱡᱷᱟᱹᱣ ᱫᱟᱲᱮᱭᱟᱜᱼᱟ᱾ ᱟᱪᱪᱷᱟ, ᱜᱟᱛᱮ ᱠᱚᱲᱟ ᱴᱩ ᱚᱯᱷᱤᱥᱤᱭᱟᱞ, ᱥᱟᱵᱮᱞᱤ ᱥᱟᱹᱜᱟᱹᱭ ᱯᱮ ᱯᱟᱯᱟᱭᱟ, ᱱᱚᱝᱠᱟᱱᱚᱜ ᱴᱟᱭᱴᱮᱞ ᱛᱮ ᱵᱷᱤᱰᱤᱭᱳ ᱵᱮᱱᱟᱣ ᱵᱤᱱ᱾ ᱪᱮᱫ ᱞᱮᱠᱟ ᱵᱚ ᱯᱟᱯᱟᱭᱟ? ᱥᱟᱵᱮᱞᱮ ᱥᱟᱵᱮᱞᱮ ᱯᱟᱯᱟᱭᱟ, ᱢᱟᱱᱮ ᱪᱮᱫ ᱦᱟᱸᱜ ᱪᱚᱝ ᱠᱤᱱ ᱞᱟᱹᱭ ᱥᱟᱱᱟ ᱠᱟᱜ ᱠᱤᱱᱟ, ᱱᱚᱰᱮ ᱦᱟᱸᱜ ᱵᱟᱹᱠᱤᱱ ᱚᱞ ᱫᱟᱲᱮ ᱟᱠᱟᱣᱟᱜᱼᱟ᱾ ᱥᱮᱵᱮᱞᱤ ᱥᱟᱜᱮᱞᱤ ᱜᱮ ᱯᱟᱯᱟᱭᱟ᱾ ᱥᱤᱵᱤᱞ ᱥᱟᱹᱜᱟᱹᱭ ᱜᱮ ᱪᱟᱵᱟᱭᱮᱱᱟ ᱥᱮ ᱪᱮᱫ, ᱚᱠᱟ ᱞᱮᱠᱟ ᱱᱟᱯᱟᱭᱟ ᱪᱮᱫ ᱪᱚᱝ, ᱚᱱᱟ ᱠᱚ ᱦᱩᱭ ᱠᱚᱜᱼᱟ᱾ ᱥᱤᱵᱤᱞ ᱥᱟᱹᱜᱟᱹᱭ ᱜᱮ ᱱᱟᱯᱟᱭᱟ, ᱚᱱᱟ ᱯᱟᱞᱮ ᱠᱤᱱ ᱚᱞ ᱥᱟᱱᱟᱭᱮᱫ ᱠᱤᱱᱟ᱾ ᱢᱮᱱᱠᱷᱟᱱ ᱱᱚᱰᱮ ᱠᱤᱱ ᱴᱟᱭᱤᱯ ᱠᱟᱜᱼᱟ, ᱥᱮᱵᱮᱞᱤ ᱥᱟᱜᱮᱞᱮ ᱯᱮ ᱯᱟᱯᱟᱭᱟ᱾ ᱡᱟᱦᱟᱸ ᱠᱟᱱ ᱜᱮ, ᱯᱨᱤᱱᱴᱤᱝ ᱢᱤᱥᱴᱮᱠ ᱦᱩᱭᱟᱛᱚ ᱦᱩᱭ ᱠᱚᱜᱼᱟ᱾ ᱟᱪᱪᱷᱟ, ᱠᱟᱴᱤᱭᱟ ᱦᱮᱢᱵᱨᱚᱢ, ᱠᱟᱴᱤᱭᱟ ᱦᱮᱢᱵᱨᱚᱢ, ᱡᱚᱦᱟᱨ ᱜᱮ ᱥᱟᱱᱟᱢ ᱠᱚᱢᱮᱰᱤᱭᱟᱱ ᱵᱚᱭᱦᱟ ᱢᱤᱥᱤ ᱠᱚ, ᱦᱤᱱᱫᱤ ᱛᱮᱠᱤᱱ ᱚᱞ ᱠᱟᱜᱼᱟ᱾ ᱰᱩᱰᱩᱣᱟ ᱚᱠᱟᱱᱟᱯᱮ, ᱫᱩᱲᱩᱵ ᱟᱠᱟᱱᱟᱯᱮ ᱥᱩᱯᱩᱨ ᱥᱩᱯᱩᱨ, ᱠᱚᱢᱮᱱᱴ ᱯᱮ ᱯᱟᱲᱦᱟᱣ ᱯᱷᱩᱠᱩᱨ ᱯᱷᱩᱠᱩᱨ, ᱯᱷᱩᱥᱩᱨ ᱯᱷᱩᱥᱩᱨ᱾ ᱟᱛᱮᱱ ᱟᱠᱟᱫ ᱟᱞᱮ ᱞᱩᱛᱩᱨ ᱞᱩᱛᱩᱨ ᱠᱚᱣᱟ, ᱚᱠᱟᱫᱟᱞᱮ ᱴᱩᱠᱩᱨ ᱴᱩᱠᱩᱨ᱾ ᱢᱟ ᱮᱱᱠᱷᱟᱱ ᱟᱞᱮ ᱠᱚᱣᱟᱜ ᱟᱸᱥ ᱛᱟᱦᱮᱸᱭᱮᱱᱟ ᱢᱟᱲᱟᱝ ᱥᱮᱭᱟᱜ ᱟᱯᱥᱚᱫ ᱨᱮ ᱧᱮᱧᱮᱞ ᱨᱮᱭᱟᱜ᱾ ᱟᱪᱪᱷᱟ, ᱟᱪᱪᱷᱟ᱾ ᱛᱚ ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ᱾ ᱠᱚᱢᱮᱱᱴ ᱯᱮ ᱯᱟᱲᱦᱟᱜᱼᱟ ᱠᱩᱴᱩᱨ ᱠᱩᱴᱩᱨ, ᱟᱞᱮ ᱞᱮ ᱟᱛᱮᱱᱟ ᱴᱩᱠᱩᱨ ᱴᱩᱠᱩᱨ, ᱟᱯᱮ ᱯᱮ ᱨᱚᱯᱚᱲ ᱠᱟᱱᱟ ᱯᱷᱩᱥᱩᱨ ᱯᱷᱟᱥᱩᱨ, ᱚᱱᱟ ᱠᱟᱛᱷᱟ ᱠᱤᱱ ᱞᱟᱹᱭᱮᱜᱼᱟ᱾ ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ᱾ ᱛᱟᱦᱚᱞᱮ ᱠᱟᱹᱴᱤᱡ ᱦᱮᱢᱵᱨᱚᱢ, ᱠᱟᱹᱴᱤᱡ ᱦᱮᱢᱵᱨᱚᱢ, ᱟᱹᱰᱤ ᱟᱹᱰᱤ ᱥᱟᱨᱦᱟᱣ᱾ 4G DJ ᱪᱟᱠᱷᱱᱟ ᱮᱱᱴᱟᱨᱴᱮᱱᱢᱮᱱᱴ, 4G DJ ᱪᱟᱠᱷᱱᱟ ᱮᱱᱴᱟᱨᱴᱮᱱᱢᱮᱱᱴ᱾ ᱟᱪᱪᱷᱟ, ᱰᱤᱡᱮ ᱪᱟᱠᱷᱱᱟ᱾ ᱟᱪᱪᱷᱟ, ᱟᱪᱪᱷᱟ, ᱟᱹᱰᱤ ᱵᱮᱥ ᱠᱟᱛᱷᱟ᱾ ᱛᱚ ᱱᱚᱰᱮ ᱡᱷᱟᱨ ᱦᱟᱺᱰᱤ ᱦᱚᱸᱵᱤᱱ ᱢᱮᱥᱟ ᱞᱮᱠᱷᱟᱱ ᱫᱚ ᱜᱟᱱ ᱠᱚᱜᱼᱟ᱾ ᱦᱳᱭ᱾ ᱛᱚ ᱚᱱᱟ ᱧᱩᱛᱩᱢ ᱛᱮ ᱵᱮᱱᱟᱣ ᱵᱤᱱ ᱫᱟᱫᱟ, ᱠᱩᱲᱤ ᱦᱚᱯᱚᱱ ᱡᱟᱱᱟᱢ ᱫᱚ ᱡᱟᱶᱟᱭ ᱚᱲᱟᱜ ᱵᱷᱚᱨᱥᱟ, ᱡᱟᱝ ᱵᱟᱦᱟ ᱛᱤᱧ ᱫᱚ ᱡᱟᱱᱟᱢ ᱚᱲᱟᱜ ᱵᱷᱚᱨᱥᱟ, ᱚᱲᱟᱜ ᱵᱮᱱᱟᱣ ᱵᱤᱱ ᱤᱧ ᱜᱮ ᱪᱷᱟᱹᱵᱤ ᱢᱟᱹᱡᱷᱤ, ᱢᱟ ᱛᱚᱵᱮ ᱡᱚᱦᱟᱨ ᱜᱮ ᱫᱟᱫᱟ᱾ ᱟᱪᱪᱷᱟ, ᱟᱹᱰᱤ ᱵᱮᱥ ᱴᱟᱭᱴᱮᱞ ᱠᱤᱱ ᱚᱞ ᱠᱮᱜᱼᱟ, ᱠᱩᱲᱤ ᱦᱚᱯᱚᱱ ᱡᱟᱱᱟᱢ ᱫᱚ ᱚᱲᱟᱜ ᱵᱷᱚᱨᱥᱟ, ᱡᱟᱶᱟᱭ ᱚᱲᱟᱜ ᱵᱷᱚᱨᱥᱟ, ᱡᱟᱝ ᱵᱟᱦᱟ ᱛᱤᱧ ᱫᱚ ᱡᱟᱱᱟᱢ ᱚᱲᱟᱜ ᱵᱷᱚᱨᱥᱟ, ᱚᱲᱟᱜ ᱵᱮᱱᱟᱣ ᱵᱤᱱ᱾ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ, ᱟᱹᱰᱤ ᱟᱹᱰᱤ ᱥᱟᱨᱦᱟᱣ᱾ ᱠᱨᱤᱥᱱᱟ ᱴᱩᱰᱩ ᱚᱯᱷᱤᱥᱤᱭᱟᱞ ᱱᱚᱰᱮ, ᱢᱟᱲᱟᱝ ᱨᱮ ᱟᱯᱮ ᱥᱟᱱᱟᱢ ᱠᱚ ᱥᱟᱹᱜᱩᱱ ᱡᱚᱦᱟᱨ ᱵᱮᱥ ᱫᱟᱫᱟ, ᱟᱹᱰᱤ ᱱᱟᱯᱟᱭ ᱜᱮ ᱵᱩᱡᱷᱟᱹᱜ ᱠᱟᱱᱟ ᱠᱚᱢᱮᱰᱤ ᱵᱷᱤᱰᱤᱭᱳ ᱧᱮᱞ ᱠᱟᱛᱮᱫ᱾ ᱚᱱᱠᱟ ᱜᱮ ᱢᱚᱱᱮᱨᱮ ᱫᱩᱠ ᱛᱟᱦᱮᱸ ᱨᱮᱭᱟᱜ ᱟᱯᱮᱭᱟᱜ ᱵᱷᱤᱰᱤᱭᱳ ᱧᱮᱞ ᱜᱚᱥᱚ ᱢᱚᱪᱟᱨᱮ ᱞᱟᱸᱫᱟ ᱦᱤᱡᱩᱜ ᱠᱟᱱᱟ᱾ ᱛᱚ ᱟᱹᱰᱤ ᱟᱹᱰᱤ ᱥᱟᱨᱦᱟᱣ᱾ ᱟᱥᱟᱢ ᱫᱤᱥᱚᱢ ᱠᱷᱚᱱ ᱠᱤᱱ ᱞᱟᱹᱭᱮᱫᱼᱟ ᱱᱩᱠᱤᱱ ᱫᱚ, ᱠᱨᱤᱥᱱᱟ ᱴᱩᱰᱩ ᱚᱯᱷᱤᱥᱤᱭᱟᱞ, ᱟᱥᱟᱢ ᱫᱤᱥᱚᱢ ᱠᱷᱚᱱ᱾ ᱟᱞᱮ ᱯᱟᱦᱴᱟ ᱠᱷᱚᱱ ᱦᱚᱸ ᱟᱹᱰᱤ ᱟᱹᱰᱤ ᱥᱟᱨᱦᱟᱣ ᱟᱯᱮ ᱠᱚ᱾ ᱛᱚ ᱩᱱᱟᱹᱜ ᱥᱟᱺᱜᱤᱧ ᱠᱷᱚᱱ ᱯᱮ ᱠᱚᱢᱮᱱᱴᱮᱜᱼᱟ ᱥᱮ ᱵᱟᱝᱟ? ᱟᱪᱪᱷᱟ, ᱢᱩᱨᱢᱩ ᱴᱷᱟᱹᱠᱩᱨ, ᱢᱟᱨᱟᱝ ᱵᱟᱹᱭᱦᱟᱹᱲ ᱨᱮ ᱠᱟᱹᱥᱤ ᱛᱚᱨᱦᱚᱫ, ᱠᱟᱹᱥᱤ ᱴᱚᱨᱚᱰᱟᱝ, ᱠᱟᱹᱥᱤ ᱴᱚᱨᱚᱰᱟᱝ ᱠᱚᱢᱮᱰᱤ ᱵᱷᱤᱰᱤᱭᱳ ᱵᱮᱱᱟᱣ ᱵᱤᱱ ᱵᱟᱦᱟᱫᱩᱨ ᱫᱟ᱾ ᱢᱟᱨᱟᱝ ᱵᱟᱹᱭᱦᱟᱹᱲ ᱨᱮ, ᱢᱟᱨᱟᱝ ᱵᱟᱹᱭᱦᱟᱹᱲ ᱨᱮ ᱠᱟᱹᱥᱤ ᱴᱚᱨᱚᱰᱟᱝ᱾ ᱴᱷᱤᱠ ᱜᱮᱭᱟ, ᱠᱚᱢᱮᱱᱴ ᱢᱟ ᱦᱟᱸᱜ ᱥᱮᱴᱮᱨᱚᱜ ᱠᱟᱱ ᱜᱮᱭᱟ ᱟᱹᱰᱤ ᱜᱟᱱ᱾ ᱥᱤ ᱮᱢ ᱢᱩᱨᱢᱩ ᱵᱟᱹᱵᱩ, ᱫᱟᱫᱟ, ᱡᱟᱹᱣᱠᱚ ᱞᱮᱠᱟᱜᱮ ᱱᱮᱛᱟᱨ ᱢᱟ ᱴᱟᱭᱤᱢ ᱵᱟᱭ ᱴᱟᱭᱤᱢ ᱢᱟ ᱵᱟᱹᱵᱤᱱ ᱟᱲᱟᱜᱮᱫ ᱫᱚ, ᱢᱤᱫᱴᱟᱝ ᱯᱷᱤᱠᱥ ᱴᱟᱭᱤᱢ ᱨᱮ ᱵᱟᱹᱵᱤᱱ ᱟᱲᱟᱜᱟ, ᱟᱹᱰᱤ ᱵᱷᱟᱹᱜᱤ ᱢᱮᱱᱛᱮ ᱠᱤᱱ ᱢᱚᱱᱮᱭᱟ᱾ ᱡᱚᱦᱟᱨ ᱜᱮ, ᱟᱹᱞᱤᱧ ᱟᱱᱚᱱᱫᱚᱯᱩᱨ ᱠᱷᱚᱱ ᱞᱤᱧ ᱞᱟᱹᱭᱟ᱾ ᱴᱟᱭᱤᱢ ᱵᱟᱭ ᱴᱟᱭᱤᱢ ᱢᱮᱱᱫᱚ ᱮᱴᱠᱮᱴᱚᱬᱮ ᱚᱱᱟ ᱦᱩᱭᱩᱜ ᱜᱮᱭᱟ, ᱡᱮᱦᱮᱛᱩ ᱢᱤᱫ ᱫᱤᱱ ᱨᱮ ᱵᱟᱨᱭᱟ ᱵᱷᱤᱰᱤᱭᱳ ᱟᱯᱞᱳᱰᱚᱜ ᱠᱟᱱᱟ, ᱠᱟᱹᱴᱤᱡ ᱦᱟᱱᱛᱮ ᱱᱟᱛᱮ ᱜᱚᱫᱚᱜ ᱠᱟᱱᱟ ᱴᱟᱭᱤᱢ᱾ 6 ᱵᱟᱡᱮ ᱟᱹᱞᱤᱧᱟᱜ ᱴᱟᱭᱤᱢ ᱢᱟ, ᱥᱮᱛᱟᱜ 6, ᱢᱤᱫᱴᱟᱝ ᱟᱹᱭᱩᱵ 6 ᱵᱟᱡᱮ᱾ ᱚᱱᱟ ᱠᱷᱟᱹᱛᱤᱨ ᱠᱟᱹᱴᱤᱡ ᱪᱤᱠᱟᱹᱭᱮᱱᱟ, ᱜᱚᱱᱰᱚᱜᱳᱞ ᱮᱱᱟ, ᱱᱚᱝᱠᱟᱭᱮᱱᱟ, ᱟᱹᱭᱩᱵ ᱱᱮᱛᱟᱨ 7ᱴᱟ ᱨᱮᱱᱟᱜ ᱟᱹᱭᱩᱵᱚᱜ ᱠᱟᱱᱟ᱾ ᱦᱮᱸ᱾ ᱛᱚ 7ᱴᱟ ᱨᱮᱱᱟᱜ ᱟᱹᱭᱩᱵᱚᱜ ᱠᱟᱱᱟ, ᱥᱮᱛᱟᱜ ᱡᱚᱠᱷᱟ 4ᱴᱟ ᱠᱚᱨᱮ ᱜᱮ ᱥᱮᱛᱟᱜᱚᱜ ᱠᱟᱱᱟ, ᱥᱮ ᱵᱟᱝᱟ? ᱛᱚ ᱱᱚᱜᱼᱚᱭ ᱡᱮ ᱟᱹᱭᱩᱵᱴᱟ ᱡᱟᱹᱯᱤᱫᱴᱟ ᱩᱰᱤ ᱠᱷᱟᱴᱚᱜ ᱠᱟᱱᱟ, ᱧᱤᱫᱟᱹ ᱟᱸᱜᱟ ᱩᱛᱟᱹᱨᱚᱜ ᱠᱟᱱᱟ ᱥᱟᱸᱜᱮ ᱥᱟᱝ᱾ ᱛᱚ ᱮᱵᱷᱮᱱ ᱵᱟᱲᱟ ᱛᱮᱜᱮ ᱠᱟᱹᱴᱤᱡ ᱞᱮᱴᱚᱜ ᱠᱟᱱᱟ᱾ ᱛᱚ ᱞᱮᱴ ᱵᱟᱲᱟ ᱛᱮᱜᱮ ᱮᱰᱤᱴᱤᱝ ᱟᱯᱞᱳᱰ ᱵᱟᱲᱟ ᱛᱮ ᱠᱟᱹᱴᱤᱡ ᱛᱟᱞᱟᱝ ᱞᱮᱴ ᱜᱚᱫᱚᱜ ᱠᱟᱱᱟ᱾ ᱮᱱᱛᱮ ᱨᱮᱦᱚᱸ ᱞᱮ ᱪᱮᱥᱴᱟᱭᱮᱫᱼᱟ ᱴᱟᱭᱤᱢ ᱨᱮ ᱟᱯᱞᱳᱰ᱾ ᱛᱚ ᱧᱮᱞ ᱟᱞᱮ ᱦᱟᱸᱜ ᱟᱜᱟᱢ ᱫᱤᱱ ᱨᱮ ᱴᱟᱭᱤᱢ ᱨᱮᱞᱮ ᱟᱹᱜᱩ ᱫᱟᱲᱮᱭᱟᱜ ᱠᱷᱟᱱ ᱢᱟ ᱟᱹᱰᱤ ᱵᱮᱥ ᱠᱟᱛᱷᱟ, ᱛᱚᱞᱮ ᱪᱮᱥᱴᱟᱭᱮᱫ ᱜᱮᱭᱟ᱾ ᱟᱪᱪᱷᱟ, ᱠᱟᱨᱟᱱ ᱠᱤᱥᱠᱩ, ᱡᱚᱦᱟᱨ ᱜᱮ ᱵᱚᱭᱦᱟ᱾ ᱟᱹᱞᱤᱧ ᱫᱚ ᱪᱩᱠᱩᱲᱤᱭᱟᱹ, ᱠᱟᱞᱟᱡᱷᱚᱨ ᱠᱷᱚᱱ ᱦᱚᱯᱚᱱ ᱢᱟᱹᱭᱟᱜ ᱟᱴᱮᱫ ᱨᱮ ᱚᱲᱮᱡ ᱟᱱᱰᱟᱨ, ᱱᱚᱣᱟ ᱫᱚ ᱦᱟᱱᱟ ᱫᱷᱟᱣ ᱦᱚᱸᱠᱚ ᱠᱚᱢᱮᱱᱴ ᱞᱮᱫᱼᱟ, ᱱᱤᱭᱟᱹ ᱧᱩᱛᱩᱢ ᱛᱮ ᱢᱤᱫᱴᱟᱝ ᱵᱮᱱᱟᱣ ᱵᱤᱱ᱾ ᱴᱷᱤᱠ ᱜᱮᱭᱟ, ᱞᱮ ᱵᱮᱱᱟᱣᱟ᱾ ᱛᱚ MM ᱚᱯᱷᱤᱥᱤᱭᱟᱞ, ᱞᱤᱞᱤ ᱫᱚ ᱟᱹᱰᱤ ᱪᱚᱨᱚᱠ ᱠᱩᱲᱤ ᱠᱟᱱᱟᱭ, ᱟᱹᱰᱤ ᱡᱷᱟᱠᱟᱥ ᱜᱮ ᱠᱚᱨᱟᱣᱮᱫᱼᱟᱭ ᱠᱚᱢᱮᱰᱤ, ᱨᱟᱹᱥᱠᱟᱹ ᱜᱮ᱾ ᱟᱭᱢᱟ ᱟᱭᱢᱟ ᱥᱟᱨᱦᱟᱣ, ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ ᱦᱚᱸ᱾ ᱛᱚ ᱢᱚᱴᱟᱢᱩᱴᱤ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱᱟ, ᱫᱟᱜ ᱥᱮᱴᱮᱨ ᱟᱠᱟᱱᱟ, ᱫᱟᱜ ᱡᱟᱹᱲᱤ ᱥᱮᱴᱮᱨ ᱟᱠᱟᱱᱟ᱾ ᱛᱚ ᱱᱚᱜᱼᱚᱭ ᱱᱚᱝᱠᱟ ᱢᱟᱱᱮ ᱱᱮᱛᱟᱨ ᱫᱤᱱ ᱢᱟᱭ ᱫᱟᱜᱟᱭ ᱴᱟᱴᱠᱟ ᱜᱮ, ᱛᱚ ᱱᱚᱝᱠᱟ ᱫᱟᱜ ᱨᱮ ᱫᱩᱲᱩᱵ ᱠᱟᱛᱮ ᱯᱟᱲᱦᱟᱣ ᱵᱟᱝ ᱜᱟᱱᱚᱜᱼᱟ᱾ ᱚᱱᱟ ᱠᱷᱟᱹᱛᱤᱨ ᱟᱫᱚ ᱱᱤᱛ ᱫᱚᱞᱮ ᱩᱢᱩᱞᱚᱜ ᱠᱟᱱᱟ᱾ ᱛᱚ ᱛᱮᱦᱮᱧᱟᱜ ᱠᱚᱢᱮᱱᱴ ᱫᱚ ᱱᱚᱰᱮ ᱜᱮᱞᱮ ᱢᱩᱪᱟᱹᱫᱮᱜᱼᱟ᱾ ᱧᱮᱞ ᱟᱞᱮ ᱚᱠᱛᱚ ᱡᱩᱫᱤ ᱞᱮ ᱧᱟᱢ ᱠᱷᱟᱱ ᱫᱚ ᱱᱮᱠᱥᱴ ᱯᱟᱨᱴ 2 ᱞᱮ ᱟᱹᱜᱩᱭᱟ, ᱡᱩᱫᱤ ᱵᱟᱞᱮ ᱧᱟᱢ ᱠᱷᱟᱱ ᱫᱚ ᱦᱟᱸᱜ ᱤᱠᱟᱹ ᱞᱮ ᱠᱷᱚᱡᱚᱜᱼᱟ᱾ ᱛᱚ ᱱᱚᱣᱟ ᱵᱟᱠᱷᱨᱟ ᱚᱞᱴᱟᱨᱱᱮᱴ ᱩᱯᱟᱹᱭ ᱵᱟᱹᱱᱩᱜ ᱠᱟᱜᱼᱟ, ᱫᱟᱜᱮᱜᱼᱟᱭ ᱥᱮ, ᱛᱚ ᱫᱟᱜ ᱨᱮ ᱱᱚᱣᱟ ᱵᱟᱦᱨᱮ ᱨᱮ ᱵᱟᱢ ᱯᱟᱲᱦᱟᱣ ᱛᱮᱦᱚᱸ ᱵᱟᱝ ᱜᱟᱱᱚᱜᱼᱟ, ᱚᱲᱟᱜ ᱵᱷᱤᱛᱤᱨ ᱨᱮ ᱦᱟᱣᱞᱤᱝᱚᱜᱼᱟ, ᱵᱮᱥ ᱵᱟᱭ ᱵᱩᱡᱷᱟᱹᱜᱼᱟ᱾ ᱧᱮᱞᱮᱜᱼᱟ ᱞᱮ ᱚᱲᱟᱜ ᱵᱷᱤᱛᱤᱨ ᱨᱮ ᱡᱩᱫᱤ ᱯᱟᱲᱦᱟᱣ ᱠᱚ ᱜᱟᱱᱚᱜ ᱠᱷᱟᱱ ᱫᱚᱞᱮ ᱯᱟᱲᱦᱟᱣᱟ ᱦᱟᱸᱜ᱾ ᱴᱷᱤᱠ ᱜᱮᱭᱟ, ᱛᱚᱵᱮ ᱱᱤᱛᱟᱜ ᱫᱚ ᱱᱚᱰᱮ ᱜᱮ, ᱱᱚᱜᱼᱚᱭ ᱱᱚᱰᱮ ᱦᱟᱸᱜ ᱱᱩᱠᱤᱱ ᱜᱚᱢᱠᱮ ᱛᱤᱠᱤᱱ ᱴᱷᱮᱡ ᱦᱟᱸᱜ ᱢᱩᱪᱟᱹᱫ ᱟᱠᱟᱱᱟ᱾ ᱟᱨ ᱴᱷᱤᱠ ᱜᱮᱭᱟ, ᱢᱟ ᱛᱚᱵᱮ ᱛᱮᱦᱮᱧᱟᱜ ᱫᱚ ᱱᱤᱝᱠᱟᱹ ᱜᱮ, ᱦᱮᱸ, MM ᱚᱯᱷᱤᱥᱤᱭᱟᱞ ᱴᱷᱮᱡ ᱦᱟᱸᱜ ᱢᱩᱪᱟᱹᱫ ᱟᱠᱟᱱᱟ᱾ ᱱᱤᱭᱟᱹ ᱛᱟᱭᱚᱢ ᱡᱩᱫᱤ ᱦᱟᱸᱜ ᱱᱮᱠᱥᱴ ᱦᱟᱸᱜ ᱞᱮ ᱪᱟᱞᱟᱜᱼᱟ, ᱟᱯᱮ ᱯᱮ ᱧᱟᱢ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ ᱜᱮ᱾ ᱱᱤᱛᱚᱜ ᱫᱚᱞᱮ ᱩᱢᱩᱞᱚᱜᱼᱟ᱾ ᱪᱚᱞᱚ ᱱᱚᱣᱟ ᱠᱚ ᱥᱟᱵ ᱛᱟᱵᱚᱱ ᱯᱮ, ᱪᱚᱞᱚ ᱵᱚᱱ ᱩᱢᱩᱞ ᱞᱮᱱ ᱜᱮ᱾ ᱫᱮᱞᱟ, ᱫᱮᱞᱟ, ᱫᱮᱞᱟ᱾